ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱢᱤᱫᱴᱟᱝ ᱫᱩᱠ ᱨᱮᱱᱟᱜ ᱠᱟᱛᱷᱟ᱾ ᱫᱩᱠ ᱨᱮᱱᱟᱜ ᱠᱟᱛᱷᱟ ᱫᱚ ᱱᱚᱣᱟ ᱜᱮ ᱜᱟᱛᱮ ᱠᱚ, ᱡᱮ ᱵᱚᱞᱮ ᱟᱵᱚ ᱩᱛᱛᱚᱨ ᱢᱟᱞᱫᱟ ᱨᱮᱱ ᱥᱟᱝᱥᱚᱫ ᱮᱢᱯᱤ ᱡᱟᱦᱟᱸᱭ ᱫᱚ ᱠᱷᱚᱜᱮᱱ ᱢᱩᱨᱢᱩ, ᱱᱚᱝᱠᱟ ᱫᱟᱞ ᱠᱚ ᱫᱟᱞ ᱟᱠᱟᱫᱮᱭᱟ, ᱱᱚᱝᱠᱟ ᱫᱟᱞ ᱠᱚ ᱫᱟᱞ ᱟᱠᱟᱫᱮᱭᱟ, ᱡᱟᱦᱟᱸ ᱫᱚ ᱯᱟᱹᱦᱤᱞ ᱠᱞᱤᱯ ᱨᱮᱯᱮ ᱧᱮᱞ ᱠᱮᱫ ᱜᱮᱭᱟ ᱡᱮ ᱚᱠᱟ ᱞᱮᱠᱟ ᱜᱟᱹᱰᱤ ᱛᱮ ᱩᱱᱤ ᱠᱚ ᱤᱫᱤᱭᱮᱫᱮ ᱠᱟᱱᱟ, ᱢᱩ ᱠᱷᱚᱡ ᱢᱚᱪᱟ ᱠᱷᱚᱡ ᱢᱟᱭᱟᱢ ᱡᱚᱨᱚᱜ ᱠᱟᱱᱟ ᱟᱨ ᱛᱷᱟᱢᱟᱜ ᱨᱮᱱᱟᱜ ᱧᱩᱛᱩᱢ ᱜᱮ ᱵᱟᱭ ᱦᱟᱛ ᱫᱟ᱾ ᱟᱯᱮ ᱯᱮ ᱧᱮᱞ ᱠᱮᱫ ᱜᱮᱭᱟ᱾ ᱛᱚᱵᱮ ᱥᱟᱹᱨᱤᱜᱮ ᱟᱹᱰᱤ ᱫᱩᱠ ᱟᱹᱭᱠᱟᱹᱣ ᱮᱱᱟ, ᱟᱹᱰᱤ ᱛᱮ ᱫᱩᱠ ᱵᱩᱡᱷᱟᱹᱣ ᱮᱱᱟ᱾ ᱡᱟᱦᱟᱸ ᱯᱟᱨᱴᱤ ᱠᱟᱱᱟ, ᱯᱟᱨᱴᱤ ᱫᱚᱵᱚᱱ ᱢᱤᱫ ᱥᱟᱭᱤᱰ ᱦᱟᱛᱟᱲ ᱠᱟᱜᱼᱟ, ᱯᱟᱹᱦᱤᱞ ᱨᱮᱫᱚ ᱵᱚᱱ ᱜᱩᱱᱟᱹᱱᱚᱜᱼᱟ ᱥᱮᱵᱚᱱ ᱦᱩᱫᱤᱥᱚᱜᱼᱟ ᱡᱮ ᱵᱚᱞᱮ ᱟᱵᱚ ᱥᱟᱱᱛᱟᱞ ᱠᱟᱱᱟ ᱵᱚᱱ, ᱢᱟᱹᱱᱢᱤ ᱠᱟᱱᱟ ᱵᱚᱱ, ᱴᱷᱤᱠ ᱜᱮᱭᱟ᱾ ᱛᱚᱵᱮ ᱩᱱᱤ ᱡᱟᱦᱟᱸ ᱞᱮᱠᱟ ᱩᱱᱤ ᱠᱚ ᱫᱟᱞ ᱟᱠᱟᱫᱮᱭᱟ ᱥᱮ ᱠᱚ ᱪᱟᱯᱟᱫ ᱟᱠᱟᱫᱮᱭᱟ ᱟᱨ ᱢᱩ ᱠᱷᱚᱡ ᱢᱚᱪᱟ ᱠᱷᱚᱡ ᱥᱤᱨᱟᱹ ᱥᱚᱨᱚ ᱢᱟᱭᱟᱢ ᱡᱚᱨᱚᱜ ᱠᱟᱱᱟ, ᱚᱱᱟ ᱢᱟᱯᱮ ᱧᱮᱞ ᱪᱩᱠᱟᱹᱣ ᱠᱮᱫ ᱜᱮᱭᱟ᱾ ᱢᱮᱱᱠᱷᱟᱱ ᱚᱠᱟ ᱡᱟᱭᱜᱟ ᱨᱮ, ᱪᱮᱫ ᱡᱟᱭᱜᱟ ᱨᱮ ᱱᱚᱣᱟ ᱜᱷᱚᱴᱚᱱᱟ ᱜᱷᱚᱴᱟᱣ ᱠᱟᱱᱟ, ᱪᱮᱫ ᱠᱷᱟᱹᱛᱤᱨ ᱛᱮ ᱜᱷᱚᱴᱚᱱᱟ ᱜᱷᱚᱴᱟᱣ ᱠᱟᱱᱟ, ᱥᱟᱱᱟᱢ ᱠᱤᱪᱷᱩ ᱵᱤᱥᱛᱟᱨ ᱵᱷᱟᱵᱮ ᱱᱚᱣᱟ ᱵᱷᱤᱰᱤᱭᱳ ᱨᱮᱧ ᱞᱟᱹᱭ ᱯᱮ ᱛᱟᱵᱚᱱᱟ᱾ ᱟᱨ ᱵᱟᱲᱟᱭ ᱛᱟᱵᱚᱱ ᱯᱮ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ᱾ ᱛᱚ ᱚᱱᱟᱛᱮᱧ ᱢᱮᱱᱟ, ᱱᱮᱦᱚᱨ ᱨᱤᱠᱩᱭᱮᱥᱴ ᱢᱮᱱᱟᱜᱼᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱛ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱟᱯᱮ ᱛᱷᱟᱢᱵᱱᱮᱞ ᱴᱟᱭᱴᱮᱞ ᱤᱱᱴᱨᱳ ᱢᱟᱯᱮ ᱧᱮᱞ ᱠᱮᱫ ᱜᱮᱭᱟ, ᱟᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱥᱟᱹᱨᱤᱜᱮ ᱢᱤᱫᱴᱟᱝ ᱫᱩᱠ ᱨᱮᱱᱟᱜ ᱠᱟᱛᱷᱟ ᱟᱵᱚ ᱠᱚ ᱥᱟᱢᱟᱝ ᱨᱮ ᱦᱮᱡ ᱟᱠᱟᱱᱟ ᱥᱮ ᱥᱚᱫᱚᱨ ᱮᱱᱟ, ᱥᱮᱵᱚᱱ ᱧᱮᱞ ᱦᱚᱸᱵᱚᱱ ᱧᱮᱞ ᱠᱮᱫᱟ ᱯᱟᱹᱦᱤᱞ ᱠᱞᱤᱯ ᱨᱮ᱾ ᱠᱞᱤᱭᱟᱨᱞᱤ ᱵᱟᱹᱧ ᱩᱫᱩᱜ ᱟᱯᱮ ᱠᱟᱱᱟ ᱮᱭ ᱠᱷᱟᱹᱛᱤᱨ ᱛᱮ, ᱠᱟᱨᱚᱱ ᱱᱚᱣᱟ ᱫᱚ ᱠᱚᱢᱤᱭᱩᱱᱤᱴᱤ ᱜᱟᱭᱤᱰᱞᱟᱭᱤᱱ ᱠᱷᱤᱞᱟᱯ ᱢᱮᱱᱟᱜᱼᱟ᱾ ᱠᱟᱨᱚᱱ ᱪᱮᱫᱟᱜ ᱥᱮ ᱯᱩᱨᱟᱹᱯᱩᱨᱤ ᱵᱷᱟᱵᱮ ᱩᱱᱤ ᱢᱟᱭᱟᱢ ᱛᱮ ᱞᱚᱦᱚᱫ ᱪᱟᱵᱟᱣ ᱟᱠᱟᱱᱟ, ᱵᱩᱡᱷᱟᱹᱣ ᱫᱟᱯᱮ? ᱛᱚ ᱜᱷᱚᱴᱚᱱᱟ ᱫᱚ ᱱᱚᱝᱠᱟᱭᱱᱟ ᱜᱟᱛᱮ ᱠᱚ, ᱦᱚᱞᱟ ᱢᱟᱸᱫᱷᱮᱨᱟᱜ ᱠᱟᱛᱷᱟ ᱠᱟᱱᱟ᱾ ᱡᱚᱞᱯᱟᱭᱜᱩᱲᱤ ᱨᱮ ᱟᱹᱰᱤ ᱢᱟᱨᱟᱝ ᱰᱩᱵᱟᱹ ᱫᱟᱜ ᱦᱮᱡ ᱟᱠᱟᱱᱟ, ᱵᱟᱱ ᱦᱮᱡ ᱟᱠᱟᱱᱟ, ᱵᱩᱡᱷᱟᱹᱣ ᱫᱟᱯᱮ? ᱛᱚ ᱚᱱᱟ ᱵᱟᱱ ᱰᱩᱵᱟᱹ ᱫᱟᱜ ᱧᱮᱧᱮᱞ ᱜᱮ, ᱡᱟᱦᱟᱸ ᱚᱱᱟ ᱰᱩᱵᱟᱹ ᱫᱟᱜ ᱛᱮ ᱡᱟᱦᱟᱸᱭ ᱦᱚᱲ ᱠᱚ ᱩᱱᱩᱢᱚᱜ ᱠᱟᱱᱟ, ᱰᱩᱵᱩᱡᱚᱜ ᱠᱟᱱᱟ ᱠᱚ, ᱩᱱᱠᱩ ᱦᱚᱲ ᱧᱮᱞ ᱠᱚ ᱵᱟᱠᱷᱨᱟ ᱛᱮ ᱥᱮ ᱜᱚᱲᱚ ᱠᱚ ᱵᱟᱠᱷᱨᱟ ᱛᱮ, ᱥᱚᱦᱚᱡᱳᱜᱤᱛᱟ ᱮᱢ ᱵᱟᱠᱷᱨᱟ ᱛᱮ ᱠᱷᱚᱜᱮᱱ ᱢᱩᱨᱢᱩ ᱥᱮ ᱵᱟᱝ ᱥᱟᱶᱛᱮ ᱟᱡᱨᱮᱱ ᱡᱟᱦᱟᱸ ᱛᱤᱱᱟᱹᱜ ᱜᱮ ᱱᱮᱛᱟ ᱯᱨᱚᱡᱟ ᱠᱚ ᱢᱮᱱᱟᱜ ᱠᱚᱣᱟ, ᱱᱩᱠᱩ ᱱᱤᱭᱮᱛᱮ ᱚᱱᱟ ᱡᱚᱞᱯᱟᱭᱜᱩᱲᱤ ᱮᱨᱤᱭᱟ ᱪᱟᱞᱟᱣ ᱞᱮᱱᱟ, ᱰᱩᱵᱟᱹ ᱫᱟᱜ ᱧᱮᱞ ᱥᱮ ᱜᱚᱲᱚ ᱥᱟᱯᱳᱨᱴ ᱮᱢ ᱞᱟᱹᱜᱤᱫ ᱛᱮ ᱪᱟᱞᱟᱣ ᱞᱮᱱᱟ᱾ ᱢᱮᱱᱠᱷᱟᱱ ᱚᱸᱰᱮ ᱪᱟᱞᱟᱣ ᱠᱟᱛᱮ ᱚᱸᱰᱮᱱ ᱠᱚ ᱡᱟᱦᱟᱸᱭ ᱵᱟᱥᱤᱱᱫᱟ ᱢᱮᱱᱟᱜ ᱠᱚᱣᱟ, ᱦᱚᱲ ᱢᱮᱱᱟᱜ ᱠᱚᱣᱟ, ᱠᱷᱚᱜᱮᱱ ᱢᱩᱨᱢᱩ ᱢᱟᱱᱮ ᱱᱚᱝᱠᱟ ᱠᱚ ᱫᱟᱞ ᱠᱮᱫᱮᱭᱟ, ᱱᱚᱝᱠᱟ ᱠᱚ ᱫᱟᱞ ᱠᱮᱫᱮᱭᱟ᱾ ᱱᱚᱝᱠᱟ ᱫᱚ ᱩᱪᱤᱛ ᱫᱚ ᱵᱟᱝ ᱠᱟᱱᱟ᱾ ᱠᱟᱨᱚᱱ ᱪᱮᱫᱟᱜ ᱥᱮ ᱢᱤᱫ ᱦᱚᱲ ᱜᱚᱲᱚ ᱮᱢᱚᱜ ᱮ ᱪᱟᱞᱟᱣ ᱠᱟᱱᱟ ᱰᱩᱵᱟᱹ ᱫᱟᱜ ᱠᱷᱟᱹᱛᱤᱨ ᱛᱮ, ᱛᱮᱦᱮᱧ ᱩᱱᱤ ᱡᱟᱦᱟᱸᱭ ᱜᱚᱲᱚ ᱮᱢᱚᱜ ᱮ ᱪᱟᱞᱟᱣ ᱠᱟᱱᱟ, ᱩᱱᱤ ᱜᱮ ᱩᱱᱠᱩ ᱠᱚ ᱡᱚᱴᱮᱫ ᱠᱮᱫᱮᱭᱟ ᱥᱮᱠᱚ ᱫᱟᱞ ᱠᱮᱫᱮᱭᱟ᱾ ᱟᱨᱮ ᱱᱚᱝᱠᱟ ᱠᱚ ᱫᱟᱞ ᱠᱮᱫᱮᱭᱟ, ᱢᱤᱫ ᱵᱟᱨ ᱫᱚᱢ ᱛᱷᱟᱯᱟ ᱠᱷᱟᱡ ᱟᱞᱟᱫᱟ ᱵᱮᱯᱟᱨ ᱠᱟᱱᱟ ᱵᱷᱟᱹᱭ᱾ ᱢᱮᱱᱠᱷᱟᱱ ᱩᱱᱤ ᱱᱚᱝᱠᱟ ᱠᱚ ᱫᱟᱞ ᱟᱠᱟᱫᱮᱭᱟ, ᱱᱚᱝᱠᱟ ᱠᱚ ᱫᱟᱞ ᱟᱠᱟᱫᱮᱭᱟ, ᱩᱱᱤᱭᱟᱜ ᱢᱩ ᱠᱷᱚᱡ ᱢᱚᱪᱟ ᱠᱷᱚᱡ ᱢᱟᱭᱟᱢ ᱵᱟᱝ ᱥᱟᱢᱵᱲᱟᱜ ᱠᱟᱱᱟ᱾ ᱵᱩᱡᱷᱟᱹᱣ ᱫᱟᱯᱮ? ᱱᱚᱝᱠᱟ ᱯᱚᱨᱤᱥᱛᱷᱤᱛᱤ ᱦᱩᱭ ᱟᱠᱟᱱᱟ ᱩᱱᱤᱭᱟᱜ, ᱱᱚᱝᱠᱟ ᱯᱚᱨᱤᱥᱛᱷᱤᱛᱤ ᱵᱮᱱᱟᱣ ᱟᱠᱟᱱᱟ, ᱟᱯᱮ ᱯᱮ ᱧᱮᱞᱟ ᱰᱟᱭᱨᱮᱠᱴᱞᱤ, ᱟᱹᱰᱤ ᱠᱷᱟᱨᱟᱯ ᱯᱮ ᱵᱩᱡᱷᱟᱹᱣᱟ᱾ ᱤᱧ ᱵᱞᱟᱨ ᱟᱠᱟᱫ ᱮᱭ ᱠᱷᱟᱹᱛᱤᱨ ᱛᱮ ᱠᱚᱢᱤᱭᱩᱱᱤᱴᱤ ᱜᱟᱭᱤᱰᱞᱟᱭᱤᱱ ᱠᱷᱤᱞᱟᱯ ᱠᱟᱱᱟ ᱱᱚᱣᱟ᱾ ᱵᱩᱡᱷᱟᱹᱣ ᱫᱟᱯᱮ? ᱢᱩ ᱠᱷᱚᱡ ᱟᱨ ᱢᱚᱪᱟ ᱠᱷᱚᱡ ᱜᱚᱴᱟ ᱥᱤᱨᱟᱹ ᱥᱚᱨᱚ ᱵᱷᱟᱵᱮ ᱢᱟᱭᱟᱢ ᱡᱚᱨᱚᱜ ᱠᱟᱱᱟ ᱩᱱᱤᱭᱟᱜ᱾ ᱡᱟᱦᱟᱸ ᱞᱮᱠᱟᱧ ᱧᱮᱞ ᱠᱮᱫᱟ, ᱚᱱᱟ ᱩᱫᱩᱜ ᱜᱮ ᱵᱟᱝ ᱜᱟᱱᱚᱜᱼᱟ᱾ ᱛᱚ ᱵᱞᱟᱨ ᱠᱟᱛᱮ ᱦᱟᱞᱠᱟ ᱯᱟᱛᱞᱟ ᱚᱱᱟᱜᱮ ᱦᱩᱰᱤᱧ ᱫᱷᱟᱨᱟ ᱛᱮᱵᱚᱱ ᱧᱮᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? দেখতে পাচ্ছেন, রীতিমতো হাতাহাতিতে জড়িয়ে পড়লো। দেখতে পাচ্ছেন, বিক্ষোভের সামনে কিন্তু বিজেপি কর্মীরা, দেখতে পাচ্ছেন রীতিমতন সেই চিত্র। ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱢᱤᱫᱴᱟᱝ ᱥᱟᱱᱛᱟᱞ ᱟᱹᱫᱤᱵᱟᱹᱥᱤ ᱱᱮᱛᱟ ᱦᱩᱭ ᱠᱟᱛᱮ ᱛᱮᱦᱮᱧ ᱫᱟᱞᱮ ᱡᱚᱢ ᱠᱮᱫᱟ ᱥᱮᱠᱚ ᱫᱟᱞ ᱠᱮᱫᱮᱭᱟ, ᱚᱱᱟ ᱦᱚᱸ ᱜᱚᱲᱚ ᱥᱟᱯᱳᱨᱴ ᱮᱢ ᱞᱟᱹᱜᱤᱫ ᱮ ᱪᱟᱞᱟᱣ ᱞᱮᱱᱟ, ᱮᱭᱥᱮ ᱫᱚ ᱵᱟᱭ ᱪᱟᱞᱟᱣ ᱞᱮᱱᱟ, ᱫᱟᱬᱟᱱ ᱫᱚ ᱵᱟᱭ ᱪᱟᱞᱟᱣ ᱞᱮᱱᱟ᱾ ᱵᱩᱡᱷᱟᱹᱣ ᱫᱟᱯᱮ? ᱥᱟᱹᱨᱤᱜᱮ ᱟᱹᱰᱤ ᱫᱩᱠ ᱟᱹᱭᱠᱟᱹᱣ ᱮᱱᱟ, ᱟᱹᱰᱤ ᱫᱩᱠ ᱵᱩᱡᱷᱟᱹᱣ ᱮᱱᱟ᱾ ᱛᱚᱵᱮ ᱟᱨ ᱜᱟᱛᱮ ᱠᱚ, ᱱᱚᱣᱟ ᱠᱚ ᱪᱮᱛᱟᱱ ᱛᱮᱜᱮ ᱢᱤᱫᱴᱟᱝ ᱡᱷᱟᱲᱜᱨᱟᱢ ᱨᱮᱱ ᱢᱤᱫᱴᱟᱝ ᱵᱤᱡᱮᱯᱤ ᱨᱮᱱ ᱱᱮᱛᱟ ᱠᱟᱱᱟᱭ ᱱᱟᱦᱟᱜ, ᱢᱚᱱᱛᱨᱤ ᱞᱮᱠᱟᱱᱤᱡ ᱠᱟᱱ ᱜᱮᱭᱟ ᱩᱱᱤ ᱦᱚᱸ, ᱟᱵᱚ ᱥᱟᱱᱛᱟᱞ ᱥᱚᱢᱟᱡᱽ ᱨᱮᱱ ᱠᱟᱱ ᱜᱮᱭᱟ, ᱡᱟᱦᱟᱸ ᱫᱚ ᱧᱩᱛᱩᱢ ᱠᱟᱱ ᱛᱟᱭᱟ ᱯᱨᱚᱱᱚᱛ ᱴᱩᱰᱩ᱾ ᱱᱟᱦᱟᱜ ᱩᱱᱤᱜᱮ ᱵᱟᱝᱢᱟ ᱱᱚᱝᱠᱟᱭ ᱢᱮᱱᱮᱫ ᱠᱟᱱᱟ ᱡᱮ ᱵᱚᱞᱮ ᱱᱚᱣᱟ ᱫᱚ ᱡᱚᱛᱚ ᱥᱟᱱᱟᱢ ᱱᱩᱠᱩ ᱴᱤᱮᱢᱥᱤ ᱟᱜ ᱪᱟᱞ ᱠᱟᱱᱟ, ᱛᱨᱤᱱᱢᱩᱞᱟᱜ ᱪᱟᱞ ᱠᱟᱱᱟ, ᱡᱮ ᱵᱚᱞᱮ ᱠᱷᱚᱜᱮᱱ ᱢᱩᱨᱢᱩ ᱡᱟᱵᱮ ᱪᱟᱞᱟᱣᱱᱟ, ᱪᱟᱞᱟᱣ ᱠᱟᱛᱮ ᱩᱱᱤ ᱪᱮᱛᱟᱱ ᱛᱮ ᱪᱮᱫ ᱞᱮᱠᱟ ᱦᱟᱢᱞᱟ ᱠᱚᱨᱟᱣ ᱦᱩᱭᱩᱜᱼᱟ, ᱪᱮᱫ ᱞᱮᱠᱟᱛᱮ ᱪᱮᱠᱟᱭ ᱦᱩᱭᱩᱜᱼᱟ, ᱥᱮ ᱱᱚᱣᱟ ᱡᱟᱦᱟᱸ ᱪᱟᱞ ᱠᱟᱱᱟ, ᱱᱚᱣᱟ ᱫᱚ ᱥᱟᱱᱟᱢ ᱴᱤᱮᱢᱥᱤ ᱯᱟᱨᱴᱤ ᱱᱩᱭ ᱯᱚᱥᱪᱤᱢ ᱵᱚᱝᱜᱚ ᱥᱚᱨᱠᱟᱨᱟᱜ ᱠᱟᱱ ᱜᱮᱭᱟ, ᱱᱚᱣᱟ ᱠᱟᱛᱷᱟᱭ ᱢᱮᱱ ᱦᱚᱪᱚᱭᱮᱫᱟ᱾ ᱛᱚᱵᱮ ᱱᱚᱣᱟ ᱠᱟᱛᱷᱟ ᱜᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱚᱱᱟᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱱᱚᱣᱟ ᱡᱟᱦᱟᱸ ᱠᱷᱚᱜᱮᱱ ᱢᱩᱨᱢᱩ ᱥᱟᱶ ᱡᱟᱦᱟᱸ ᱜᱷᱚᱴᱚᱱ ᱜᱷᱚᱴᱟᱣ ᱟᱠᱟᱱᱟ, ᱱᱚᱣᱟ ᱵᱟᱵᱚᱫ ᱛᱮ ᱟᱵᱮᱱᱟᱜ ᱪᱮᱫ ᱨᱤᱭᱮᱠᱥᱚᱱ? ᱧᱮᱞ ᱵᱤᱱ, ᱜᱷᱚᱴᱚᱱᱟ ᱠᱟᱱᱟ ᱡᱮ ᱱᱚᱣᱟ ᱡᱟᱦᱟᱸ ᱛᱮᱦᱮᱧᱟᱜ ᱵᱮᱝᱜᱚᱞ ᱨᱮᱱᱟᱜ ᱡᱟᱦᱟᱸ ᱥᱚᱨᱠᱟᱨ ᱢᱮᱱᱟᱜ ᱫᱚ ᱟᱨᱠᱤ, ᱱᱩᱠᱩ ᱴᱳᱴᱟᱞᱤ, ᱱᱚᱣᱟ ᱥᱚᱨᱠᱟᱨ ᱴᱳᱴᱟᱞᱤ ᱠᱚᱞᱟᱯᱥ ᱟᱠᱟᱱᱟ ᱟᱨᱠᱤ᱾ ᱯᱩᱞᱤᱥ ᱯᱨᱚᱥᱟᱥᱚᱱᱟᱜ ᱟᱱᱰᱟᱨ ᱨᱮ ᱱᱩᱠᱩ ᱡᱟᱦᱟᱸᱭ, ᱢᱟᱱᱮ, ᱩᱱᱠᱩ ᱨᱮᱱ ᱜᱩᱱᱰᱟ ᱵᱟᱦᱤᱱᱤ ᱢᱮᱱᱟᱜ ᱠᱚ ᱛᱟᱠᱚᱣᱟ, ᱦᱮᱸ, ᱩᱱᱠᱩ ᱠᱚᱱᱴᱨᱳᱞ ᱨᱮ ᱵᱟᱹᱱᱩᱜ ᱠᱚᱣᱟ᱾ ᱴᱷᱤᱠ ᱟᱪᱷᱮ? ᱢᱤᱫᱴᱟᱝ ᱮᱢᱯᱤ ᱞᱮᱠᱟᱱ, ᱢᱤᱫᱴᱟᱝ ᱥᱟᱱᱛᱟᱲ ᱮᱢᱯᱤ ᱥᱮ ᱵᱮᱝᱜᱚᱞ ᱨᱤᱱᱤᱡ ᱢᱤᱫᱴᱟᱝ ᱮᱢᱯᱤ, ᱦᱮᱸ, ᱩᱱᱤ ᱮᱴᱟᱠ ᱟᱠᱟᱱᱟᱭ, ᱢᱟᱱᱮ ᱛᱚ ᱡᱮᱠᱳᱱᱳ ᱥᱟᱫᱷᱟᱨᱚᱱ ᱦᱚᱲ ᱠᱚ ᱠᱳᱱᱳ ᱥᱤᱠᱩᱨᱤᱴᱤ ᱵᱟᱹᱱᱩᱜ ᱛᱟᱠᱚᱣᱟ ᱟᱨᱠᱤ᱾ ᱴᱷᱤᱠ ᱟᱪᱷᱮ? ᱩᱱᱤ ᱚᱸᱰᱮ ᱪᱟᱞᱟᱣ ᱠᱟᱱᱟ, ᱠᱳᱱᱳ ᱨᱟᱡᱽᱱᱤᱛᱤᱠ ᱠᱳᱱᱳ ᱨᱚᱠᱚᱢ ᱠᱟᱹᱢᱤ ᱦᱚᱨᱟ ᱛᱮᱫᱚ ᱵᱟᱭ ᱪᱟᱞᱟᱣ ᱠᱟᱱᱟᱭ᱾ ᱩᱱᱤ ᱫᱚ ᱪᱟᱞᱟᱣ ᱠᱟᱱᱟ ᱡᱟᱥᱴ ᱚᱸᱰᱮ ᱨᱮᱱ ᱦᱚᱲ ᱠᱚ, ᱡᱟᱦᱟᱸᱭ ᱠᱚᱠᱚ ᱢᱟᱱᱮ ᱱᱚᱣᱟ ᱫᱩᱨᱫᱚᱥᱟ ᱨᱮᱠᱚ ᱧᱩᱨᱩ ᱟᱠᱟᱱᱟ, ᱩᱱᱠᱩ ᱧᱮᱞ ᱞᱟᱹᱜᱤᱫ᱾ ᱴᱷᱤᱠ ᱟᱪᱷᱮ? ᱮᱵᱟᱨ ᱚᱱᱠᱟᱱ ᱢᱤᱫᱴᱟᱝ ᱡᱟᱭᱜᱟ ᱨᱮ ᱪᱟᱞᱟᱣ ᱠᱟᱛᱮ ᱦᱚᱸ ᱡᱩᱫᱤ ᱩᱱᱠᱩ ᱮᱴᱟᱠ ᱠᱚᱣᱟ ᱠᱚ, ᱛᱟᱦᱞᱮ ᱱᱚᱣᱟ ᱨᱮᱱᱟᱜ ᱫᱩᱨᱵᱷᱟᱜᱽᱜᱚ ᱫᱚ ᱟᱨ ᱪᱮᱫ ᱦᱚᱸ ᱵᱟᱹᱱᱩᱜᱼᱟ ᱟᱨᱠᱤ᱾ ᱱᱚᱣᱟ ᱜᱮ ᱟᱨᱠᱤ᱾ ᱟᱪᱪᱷᱟ, ᱟᱵᱮᱱᱟᱜ ᱢᱮᱱ ᱞᱮᱠᱟ ᱛᱮᱫᱚ ᱱᱚᱣᱟ ᱫᱚ ᱴᱤᱮᱢᱥᱤ ᱜᱮ ᱠᱚᱨᱟᱣ ᱦᱚᱪᱚ ᱠᱟᱫᱟ ᱠᱚ? ᱮᱠᱫᱚᱢ, ᱮᱠᱫᱚᱢ, ᱴᱤᱮᱢᱥᱤ ᱪᱷᱟᱲᱟ ᱚᱠᱚᱭ ᱠᱚᱨᱟᱣᱟᱭ? ᱮᱵᱚᱝ ᱴᱤᱮᱢᱥᱤ ᱨᱮᱱ ᱡᱟᱦᱟᱸᱭ ᱠᱚ, ᱢᱟᱱᱮ, ᱵᱟᱭᱨᱮ ᱫᱤᱥᱚᱢ ᱠᱷᱚᱱ, ᱢᱟᱱᱮ, ᱵᱟᱝᱞᱟᱫᱮᱥ ᱠᱷᱚᱱ ᱥᱮ ᱡᱟᱦᱟᱸᱭ ᱠᱚ ᱨᱳᱦᱤᱝᱜᱟ ᱠᱚ ᱵᱚᱞᱚᱱ ᱠᱟᱱᱟ ᱠᱚ, ᱩᱱᱠᱩ ᱫᱚ ᱱᱚᱰᱮ ᱯᱚᱭᱥᱟ ᱮᱢ ᱠᱟᱛᱮ ᱱᱚᱰᱮᱱᱟᱜ ᱟᱭ ᱠᱟᱨᱰ ᱠᱚ ᱵᱮᱱᱟᱣ ᱡᱚᱝ ᱠᱟᱱᱟ ᱠᱚ ᱟᱨ ᱱᱚᱣᱟ ᱮᱴᱟᱠ ᱠᱚ ᱠᱚᱨᱟᱣ ᱫᱟᱠᱚ᱾ ᱠᱟᱨᱚᱱ ᱟᱹᱞᱤᱧ ᱚᱸᱰᱮ 4 ᱵᱚᱪᱷᱚᱨ ᱞᱮᱠᱟ ᱞᱤᱧ ᱠᱟᱹᱢᱤ ᱟᱠᱟᱫᱼᱟ, ᱚᱱᱟ ᱮᱨᱤᱭᱟ ᱨᱮ, ᱚᱱᱮ ᱰᱩᱣᱟᱨᱥ ᱮᱨᱤᱭᱟ ᱨᱮ, ᱦᱮᱸ, ᱰᱟᱠᱛᱟᱨ ᱦᱤᱥᱟᱹᱵ ᱛᱮ᱾ ᱚᱸᱰᱮ ᱱᱚᱝᱠᱟ ᱯᱚᱨᱤᱵᱮᱥ ᱵᱟᱝ ᱛᱟᱦᱮᱸ ᱠᱟᱱᱟ, ᱡᱚᱛᱷᱮᱥᱴᱚ ᱥᱟᱱᱛᱚ ᱥᱤᱥᱴᱚ ᱯᱚᱨᱤᱵᱮᱥ ᱠᱟᱱᱟ᱾ ᱟᱹᱫᱤᱵᱟᱹᱥᱤ ᱮᱨᱤᱭᱟ ᱠᱟᱱᱟ, ᱨᱟᱡᱽᱵᱚᱝᱥᱤ ᱠᱚ ᱢᱮᱱᱟᱜ ᱠᱚᱣᱟ, ᱥᱟᱫᱷᱟᱨᱚᱱ ᱦᱚᱲ ᱠᱚ ᱢᱮᱱᱟᱜ ᱠᱚᱣᱟ᱾ ᱱᱚᱣᱟ ᱯᱚᱨᱤᱵᱮᱥ, ᱱᱚᱣᱟ ᱜᱚᱛᱚ 10 ᱵᱚᱪᱷᱚᱨ ᱫᱷᱚᱨᱮ ᱱᱚᱣᱟ ᱥᱚᱨᱠᱟᱨ ᱫᱟᱨᱟᱭ ᱛᱮ ᱱᱚᱝᱠᱟ ᱢᱤᱫᱴᱟᱝ ᱯᱚᱨᱤᱥᱛᱷᱤᱛᱤ ᱛᱮᱭᱟᱨ ᱟᱠᱟᱱᱟ ᱟᱨᱠᱤ ᱚᱸᱰᱮ᱾ ᱛᱚ ᱜᱟᱛᱮ ᱠᱚ, ᱠᱟᱛᱷᱟ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱛᱚ ᱟᱯᱮᱭᱟᱜ ᱢᱚᱱᱮᱨᱮ ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ ᱟᱯᱮᱭᱟᱜ ᱢᱚᱱᱮᱨᱮ? ᱡᱮ ᱵᱚᱞᱮ ᱱᱚᱜᱼᱚᱭ ᱡᱮ ᱠᱷᱚᱜᱮᱱ ᱢᱩᱨᱢᱩ ᱛᱮᱦᱮᱧ ᱚᱸᱰᱮ ᱰᱩᱵᱟᱹ ᱫᱟᱜ ᱨᱮ ᱦᱮᱞᱯ ᱵᱟᱠᱷᱨᱟ ᱛᱮ, ᱜᱚᱲᱚ ᱥᱚᱯᱚᱦᱚᱫ ᱮᱢ ᱵᱟᱠᱷᱨᱟ ᱛᱮ ᱚᱸᱰᱮ ᱪᱟᱞᱟᱣ ᱞᱮᱱᱟ, ᱪᱟᱞᱟᱣ ᱠᱟᱛᱮ ᱚᱸᱰᱮᱱ ᱠᱚ ᱵᱟᱥᱤᱱᱫᱟ ᱩᱱᱤ ᱠᱚ ᱞᱟᱜᱟ ᱠᱮᱫᱮᱭᱟ, ᱥᱮᱠᱚ ᱫᱟᱞ ᱠᱮᱫᱮᱭᱟ, ᱫᱟᱞ ᱥᱤᱨᱟᱹ ᱥᱚᱨᱚ ᱠᱮᱫᱮᱭᱟ ᱠᱚ, ᱱᱚᱝᱠᱟ ᱠᱚ ᱯᱚᱨᱤᱥᱛᱷᱤᱛᱤ ᱠᱚ ᱵᱮᱱᱟᱣ ᱠᱮᱫ ᱛᱟᱭᱟ ᱡᱮᱴᱟ ᱩᱫᱩᱜ ᱵᱟᱝ ᱜᱟᱱᱚᱜᱼᱟ᱾ ᱵᱩᱡᱷᱟᱹᱣ ᱫᱟᱯᱮ? ᱟᱹᱰᱤ ᱛᱮᱫ ᱠᱷᱟᱛᱟᱨᱱᱟᱠ ᱫᱟᱞ᱾ ᱟᱨ ᱡᱟᱦᱟᱸ ᱫᱚᱯᱮ ᱧᱮᱞ ᱠᱮᱫ ᱜᱮᱭᱟ, ᱦᱟᱞ ᱯᱷᱤᱞᱦᱟᱞ ᱨᱮ ᱱᱤᱛᱚᱝ ᱫᱚ ᱟᱵᱚᱨᱮᱱ ᱡᱟᱦᱟᱸᱭ ᱱᱮᱛᱟ ᱠᱟᱱᱟᱭ, ᱥᱚᱝᱥᱚᱫ ᱮᱢᱯᱤ ᱠᱟᱱᱟᱭ ᱠᱷᱚᱜᱮᱱ ᱢᱩᱨᱢᱩ, ᱩᱱᱤ ᱱᱟᱦᱟᱜ ᱦᱟᱞ ᱯᱷᱤᱞᱦᱟᱞ ᱨᱮ ᱦᱚᱥᱯᱤᱴᱟᱞ ᱨᱮ ᱢᱮᱱᱟᱭᱟ᱾ ᱱᱤᱭᱟᱹ ᱛᱟᱭᱚᱢ ᱫᱟᱨᱟᱢ ᱪᱮᱫ ᱪᱮᱫ ᱠᱚ ᱟᱯᱰᱮᱴ ᱦᱤᱡᱩᱜᱚᱜᱼᱟ, ᱱᱤᱦᱟᱹᱛ ᱤᱧ ᱵᱟᱲᱟᱭ ᱦᱚᱪᱚ ᱯᱮᱭᱟ ᱟᱨ ᱟᱯᱮᱧ ᱵᱩᱡᱷᱟᱹᱣ ᱦᱚᱪᱚ ᱯᱮᱭᱟ᱾ ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱞᱟᱹᱭᱟ, ᱚᱱᱟ ᱦᱤᱥᱟᱹᱵ ᱛᱮ ᱱᱟᱦᱟᱜ ᱨᱤᱯᱞᱟᱭ ᱤᱧ ᱮᱢᱟ ᱯᱮᱭᱟ᱾ ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾